ᱠᱚ ᱱᱚᱜᱼᱚ ᱱᱚᱝᱠᱟ ᱜᱮ ᱛᱟᱦᱮᱸ ᱠᱟᱱ ᱛᱟᱠᱚᱣᱟ, ᱟᱜ ᱥᱟᱨ, ᱵᱟᱹᱨᱥᱤ ᱦᱟᱯᱟ ᱠᱚ, ᱱᱚᱜᱼᱚ ᱱᱚᱣᱟ ᱠᱚ ᱛᱟᱦᱮᱸ ᱠᱟᱱ ᱛᱟᱠᱚᱣᱟ, ᱠᱟᱹᱯᱤ ᱠᱚ, ᱱᱚᱣᱟ ᱠᱚ ᱛᱟᱦᱮᱸ ᱠᱟᱱ ᱛᱟᱠᱚᱣᱟ᱾ ᱟᱫᱚ ᱮᱱᱠᱷᱟᱱ ᱩᱱᱠᱩ ᱫᱚᱠᱚ ᱩᱴᱷᱟᱹᱣ ᱟᱠᱟᱱ ᱠᱷᱟᱱ, ᱪᱟᱞᱟᱣ ᱪᱟᱞᱟᱣ ᱛᱮᱠᱚ ᱪᱟᱞᱟᱣ ᱮᱱᱟ, ᱛᱤᱱᱟᱹᱜ ᱥᱟᱺᱜᱤᱧ ᱜᱮᱠᱚ ᱪᱟᱞᱟᱣ ᱮᱱᱟ ᱚᱱᱟ ᱢᱚᱦᱰᱟ, ᱢᱮᱱᱠᱷᱟᱱ ᱫᱟᱜ ᱫᱚ ᱵᱟᱠᱚ ᱥᱮᱴᱮᱨ ᱞᱮᱫ ᱜᱮᱭᱟ, ᱵᱟᱠᱚ ᱧᱟᱢᱮᱫ, ᱜᱟᱹᱰᱭᱟᱹ ᱠᱚ ᱟᱦᱟᱨ ᱠᱚᱫᱚ ᱵᱟᱠᱚ ᱧᱟᱢᱮᱫᱼᱟ, ᱡᱷᱟᱨᱱᱟ ᱠᱚ ᱵᱟᱠᱚ ᱧᱟᱢᱮᱫᱼᱟ᱾ ᱟᱫᱚ ᱩᱱ ᱡᱚᱠᱷᱚᱱ ᱵᱟᱠᱚ ᱧᱟᱢᱮᱫ ᱠᱷᱟᱱ, ᱩᱱ ᱡᱚᱠᱷᱚᱱ ᱫᱚᱠᱚ ᱢᱮᱱᱮᱫᱼᱟ, "ᱦᱮᱸ, ᱱᱩᱱᱟᱹᱜ ᱡᱷᱟᱹᱞ ᱦᱮᱡ ᱮᱱ ᱫᱚ, ᱟᱨ ᱱᱚᱛᱮ ᱦᱚᱸᱛᱚ ᱡᱟᱦᱟᱱᱟᱜ ᱚᱱᱠᱟᱱᱟᱜ ᱢᱟ ᱵᱟᱝ ᱧᱟᱢᱚᱜ ᱠᱟᱱᱟ, ᱮᱱᱟᱝ ᱢᱟ ᱱᱚᱣᱟ ᱢᱚᱦᱰᱟ ᱠᱷᱚᱱ ᱜᱮ ᱩᱱᱠᱩ ᱪᱮᱬᱮ ᱢᱟᱠᱚ ᱩᱰᱟᱹᱣ ᱮᱱ ᱫᱚ, ᱛᱟᱦᱚᱞᱮ ᱛᱤᱱᱟᱹᱜ ᱥᱟᱺᱜᱤᱧ ᱠᱷᱚᱱ ᱠᱚ ᱩᱰᱟᱹᱣ ᱨᱟᱠᱟᱵ ᱟᱠᱟᱱᱟ?" ᱪᱚᱞᱚ ᱟᱨ ᱠᱟᱹᱴᱤᱡ ᱠᱚ ᱪᱟᱞᱟᱜ ᱢᱮᱱᱟ ᱠᱚ᱾ ᱮᱱᱠᱷᱟᱱ ᱠᱚ ᱥᱮᱱ ᱤᱫᱤᱜ ᱠᱟᱱ ᱠᱷᱟᱱ, ᱩᱱᱠᱩ ᱥᱮᱱᱚᱜ ᱥᱮᱱᱚᱜ ᱛᱮᱜᱮ ᱚᱱᱟ ᱵᱩᱨᱩ ᱵᱤᱨ ᱠᱚᱨᱮ ᱡᱮᱢᱚᱱ ᱚᱱᱠᱟᱱ ᱢᱟᱨᱟᱝ ᱢᱟᱨᱟᱝ ᱫᱷᱤᱨᱤ ᱠᱚ ᱛᱟᱦᱮᱱ ᱠᱷᱟᱱ, ᱚᱱᱟ ᱫᱷᱤᱨᱤ ᱞᱟᱛᱟᱨ ᱠᱚᱨᱮ ᱥᱚᱛ ᱠᱚᱨᱮ ᱢᱟ ᱠᱟᱹᱴᱤᱡ ᱚᱫᱟ ᱜᱮ ᱛᱟᱦᱮᱱᱟ ᱛᱚ, ᱟᱫᱚ ᱚᱱᱠᱟ ᱜᱷᱟᱥ ᱠᱚᱠᱚ ᱧᱮᱞ ᱠᱮᱜᱼᱟ, ᱢᱮᱱᱟ ᱠᱚ, "ᱭᱟ, ᱱᱚᱣᱟ ᱠᱚᱨᱮ ᱢᱟ ᱟᱹᱰᱤ ᱱᱚᱨᱚᱢ ᱧᱚᱜ ᱜᱮ ᱧᱮᱞᱚᱜ ᱠᱟᱱ ᱫᱚ, ᱚᱫᱟ ᱜᱮ ᱧᱮᱞᱚᱜ ᱠᱟᱱᱟ, ᱞᱮᱵᱮᱫ ᱵᱟᱲᱟ ᱛᱮᱦᱚᱸ ᱢᱟᱱᱮ ᱫᱟᱜ ᱠᱚ ᱥᱮᱛᱮᱧᱚᱜ ᱞᱮᱠᱟ ᱵᱩᱡᱷᱟᱹᱜ ᱠᱟᱱᱟ, ᱜᱷᱟᱥ ᱠᱚᱦᱚᱸ ᱞᱮᱜᱮᱡ ᱞᱮᱜᱮᱡ ᱧᱮᱞᱚᱜ ᱠᱟᱱᱟ᱾" ᱟᱫᱚ ᱠᱟᱱᱟ ᱴᱷᱤᱠ ᱱᱚᱜᱼᱚ ᱱᱚᱣᱟ ᱠᱚ ᱡᱟᱭᱜᱟ ᱨᱮᱫᱚ ᱯᱟᱞᱮᱱ ᱠᱷᱟᱱ ᱠᱤᱪᱷᱩ ᱠᱷᱚᱱ ᱛᱟᱲᱟᱣ ᱮᱢᱟᱱ ᱞᱮᱠᱷᱟᱱ ᱫᱚ ᱢᱟᱱᱮ ᱫᱟᱜ ᱫᱚ ᱞᱚᱜᱚᱱ ᱜᱮ ᱧᱟᱢᱚᱜᱼᱟ᱾ ᱤᱱᱟᱹ ᱠᱷᱟᱱ ᱟᱫᱚ ᱚᱱᱟ ᱟᱜ ᱥᱩᱥᱟᱹ ᱠᱚᱛᱮ ᱵᱟᱹᱨᱥᱤ ᱦᱟᱯᱟ ᱠᱚᱛᱮ ᱠᱟᱹᱴᱤᱡ ᱫᱚᱠᱚ ᱞᱟ ᱜᱮᱞᱟ ᱠᱮᱫᱟ᱾ ᱡᱚᱠᱷᱚᱱ ᱠᱚ ᱞᱟ ᱜᱮᱞᱟᱭᱮᱫ ᱠᱷᱟᱱ ᱠᱚ ᱧᱮᱞᱮᱫᱼᱟ, ᱢᱮᱱᱟ ᱠᱚ, "ᱮᱭᱟ, ᱱᱚᱜᱼᱚ ᱱᱚᱰᱮ ᱫᱚ ᱴᱷᱤᱠ ᱜᱮᱭᱟ, ᱫᱟᱜ ᱫᱚ ᱢᱮᱱᱟᱜᱼᱟ, ᱚᱱᱟ ᱦᱟᱥᱟ ᱠᱚᱦᱚᱸ ᱟᱹᱰᱤ ᱱᱚᱨᱚᱢ ᱜᱮᱭᱟ ᱛᱚ᱾" ᱟᱫᱚ ᱢᱮᱱᱟ, "ᱠᱟᱹᱴᱤᱡ ᱵᱚᱱ ᱪᱷᱩᱴᱟᱹᱜᱼᱟ", ᱟᱫᱚ ᱠᱚ ᱞᱟ ᱠᱚ ᱪᱷᱩᱴᱟᱹᱣ ᱮᱱᱟ ᱚᱸᱰᱮ᱾ ᱡᱚᱠᱷᱚᱱ ᱞᱟ ᱤᱫᱤᱭᱮᱫ ᱠᱷᱟᱱ ᱠᱚ ᱛᱟᱭᱚᱢ ᱢᱟ ᱥᱟᱹᱨᱤᱜᱮ ᱟᱛᱨᱟ ᱠᱚ ᱞᱟᱭᱮᱫ ᱠᱷᱟᱱ ᱟᱹᱰᱤ ᱨᱟᱹᱥᱠᱟᱹ ᱠᱚ ᱵᱩᱡᱷᱟᱹᱣ ᱠᱮᱫᱼᱟ, ᱵᱟᱝ, ᱫᱟᱜ ᱫᱚ ᱪᱮᱫ ᱥᱟᱹᱨᱤᱜᱮ ᱱᱚᱰᱮ ᱢᱮᱱᱟᱜᱼᱟ, ᱢᱟ ᱟᱨ ᱠᱟᱹᱴᱤᱡ ᱵᱚᱱ ᱪᱷᱩᱴᱟᱹᱜᱼᱟ, ᱢᱮᱱᱟ ᱠᱚ᱾ ᱮᱱᱠᱷᱟᱱ ᱚᱱᱠᱟ ᱛᱮᱜᱮ ᱩᱱᱠᱩ ᱠᱚ ᱞᱟ ᱤᱫᱤ ᱠᱮᱫ ᱠᱷᱟᱱ, ᱠᱤᱪᱷᱩ ᱜᱟᱹᱦᱤᱨ ᱠᱚ ᱞᱟ ᱟᱬᱜᱚ ᱠᱮᱫ ᱠᱷᱟᱱ ᱜᱮ, ᱛᱟᱭᱚᱢ ᱢᱟ ᱚᱸᱰᱮ ᱫᱚ ᱚᱱᱠᱟᱱ ᱢᱤᱫᱴᱤᱡ ᱫᱷᱤᱨᱤ ᱪᱟᱴᱟᱱᱤ ᱠᱚ ᱧᱟᱢ ᱠᱮᱜᱼᱟ᱾ ᱟᱨ ᱫᱷᱤᱨᱤ ᱪᱟᱴᱟᱱᱤ ᱠᱷᱚᱱ ᱦᱟᱱᱛᱮ ᱢᱟ ᱵᱟᱝ ᱯᱟᱨᱚᱢᱚᱜ ᱠᱟᱱᱟ, ᱞᱟ ᱢᱟ ᱵᱟᱠᱚ ᱫᱟᱲᱮᱭᱟᱜ ᱠᱟᱱᱟ᱾ ᱡᱚᱠᱷᱚᱱ ᱵᱟᱠᱚ ᱞᱟ ᱫᱟᱲᱮᱭᱟᱜ ᱠᱟᱱ ᱠᱷᱟᱱ, ᱩᱱ ᱡᱚᱠᱷᱚᱱ ᱠᱚ ᱩᱭᱦᱟᱹᱨ ᱵᱟᱲᱟᱭᱟ, ᱦᱮᱸ, ᱟᱹᱰᱤ ᱢᱟᱨᱟᱝ ᱫᱷᱤᱨᱤ ᱠᱟᱱ ᱫᱚ ᱢᱮᱱᱟᱜᱼᱟ ᱱᱚᱣᱟ ᱢᱟ᱾ ᱟᱫᱚ ᱠᱚ ᱟᱛᱮᱱ ᱵᱟᱲᱟᱭᱟ ᱩᱱ ᱡᱚᱠᱷᱚᱱ᱾ ᱟᱛᱮᱱ ᱵᱟᱲᱟᱭᱟ ᱠᱚ, ᱚᱱᱟ ᱫᱷᱤᱨᱤ ᱞᱟᱛᱟᱨ ᱨᱮ ᱟᱹᱰᱤ ᱡᱳᱨ ᱥᱚᱵᱫᱚᱜ ᱠᱟᱱᱟ, ᱥᱮᱸ ᱥᱮᱸ ᱥᱚᱵᱫᱚᱜ ᱠᱟᱱᱟ᱾ ᱟᱫᱚ ᱠᱚ ᱢᱮᱱᱟ, ᱤᱭᱟᱹ, ᱪᱮᱫ ᱫᱚ ᱥᱟᱰᱮ ᱠᱟᱱᱟ ᱞᱟᱛᱟᱨ ᱥᱮᱫ ᱨᱮ? ᱟᱨᱚ ᱢᱮᱱᱟ ᱠᱚ, ᱟᱫᱚ ᱠᱚ ᱩᱭᱦᱟᱹᱨ ᱟᱹᱪᱩᱨ ᱠᱮᱜᱼᱟ, ᱴᱷᱤᱠ ᱫᱚ ᱱᱚᱣᱟ ᱫᱷᱤᱨᱤ ᱞᱟᱛᱟᱨ ᱫᱚ ᱫᱟᱜ ᱢᱮᱱᱟᱜᱼᱟ, ᱚᱱᱟ ᱛᱮᱜᱮ ᱱᱚᱣᱟ ᱥᱚᱵᱫᱚ ᱫᱚ ᱟᱵᱚ ᱵᱚᱱ ᱟᱸᱡᱚᱢ ᱧᱟᱢᱮᱫᱼᱟ᱾ ᱚᱱᱟ ᱫᱷᱤᱨᱤ ᱞᱟᱛᱟᱨ ᱨᱮ ᱫᱟᱜ ᱢᱮᱱᱟᱜᱼᱟ, ᱵᱩᱡᱷᱟᱹᱣ ᱫᱚᱠᱚ ᱵᱩᱡᱷᱟᱹᱣ ᱧᱟᱢ, ᱢᱮᱱᱠᱷᱟᱱ ᱚᱱᱟ ᱫᱷᱤᱨᱤ ᱪᱷᱟᱲᱟᱣ ᱛᱮᱠᱚ ᱢᱩᱥᱠᱤᱞᱚᱜ ᱠᱟᱱᱟ, ᱚᱱᱟ ᱫᱷᱤᱨᱤ ᱵᱟᱠᱚ ᱪᱷᱟᱲᱟᱣ ᱫᱟᱲᱮᱭᱟᱜ ᱠᱟᱱᱟ ᱪᱷᱟᱲᱟᱣ ᱫᱚ᱾ ᱟᱫᱚ ᱩᱭᱦᱟᱹᱨ ᱵᱟᱲᱟ ᱦᱚᱪᱚ ᱠᱮᱫ ᱠᱚ, ᱵᱟᱝ, ᱟᱵᱚ ᱥᱩᱢᱩᱝ ᱛᱮᱫᱚ ᱱᱚᱣᱟ ᱫᱷᱤᱨᱤ ᱫᱚ ᱵᱟᱵᱚᱱ ᱚᱪᱚᱜ ᱫᱟᱲᱮᱭᱟᱜᱼᱟ᱾ ᱮᱱᱠᱷᱟᱱ ᱢᱟᱨᱟᱝ ᱵᱩᱨᱩ ᱜᱚᱡᱚᱢᱚᱛᱤ ᱦᱟᱹᱛᱤ ᱵᱚᱱ ᱟᱹᱜᱩᱭᱮᱭᱟ ᱟᱨ ᱩᱱᱤ ᱟᱹᱜᱩ ᱠᱟᱛᱮ ᱩᱱᱤ ᱵᱚᱱ ᱜᱚᱲᱚ ᱦᱚᱪᱚᱭᱮᱭᱟ ᱟᱨ ᱟᱵᱚ ᱠᱚᱛᱮ ᱡᱚᱛᱚ ᱦᱚᱲ ᱛᱮᱵᱚᱱ ᱚᱨ ᱞᱮᱠᱷᱟᱱ ᱦᱟᱸᱜ ᱱᱚᱣᱟ ᱫᱷᱤᱨᱤ ᱵᱚᱱ ᱥᱟᱦᱟᱭᱟ᱾ ᱤᱱᱟᱹ ᱠᱷᱟᱱ ᱩᱱᱠᱩ ᱠᱚ ᱪᱟᱞᱟᱣᱮᱱ ᱛᱮ ᱩᱱ ᱡᱚᱠᱷᱚᱱ ᱠᱚ ᱫᱮᱵᱽᱜᱩᱱ ᱠᱚᱫᱚ ᱩᱱᱤ ᱢᱟᱨᱟᱝ ᱵᱩᱨᱩ ᱜᱚᱡᱚᱢᱚᱛᱤ ᱦᱟᱹᱛᱤ ᱠᱚ ᱟᱹᱜᱩ ᱠᱮᱫᱛᱮ, ᱟᱫᱚ ᱚᱱᱟ ᱫᱷᱤᱨᱤ ᱢᱤᱫ ᱫᱷᱟᱣ ᱟᱡ ᱚᱱᱟ ᱠᱚ ᱚᱨ ᱦᱚᱪᱚ ᱠᱮᱫᱮᱭᱟ, ᱟᱠᱚ ᱚᱱᱟ ᱵᱟᱹᱨᱥᱤ ᱦᱟᱯᱟ ᱠᱚᱛᱮ ᱠᱚ ᱴᱟᱲᱮ ᱠᱮᱜᱼᱟ, ᱟᱜᱼᱥᱟᱨ ᱛᱮ ᱠᱚ ᱴᱟᱲᱮ ᱠᱮᱜᱼᱟ ᱠᱚ ᱟᱨ ᱠᱚ ᱚᱨ ᱠᱮᱜᱼᱟ᱾ ᱡᱚᱛᱚ ᱦᱚᱲ ᱡᱚᱠᱷᱚᱱ ᱠᱚ ᱪᱷᱩᱴᱟᱹᱣ ᱮᱱ ᱠᱷᱟᱱ ᱜᱮ ᱚᱱᱟ ᱫᱷᱤᱨᱤ ᱫᱚ ᱵᱟᱹᱭ ᱵᱟᱹᱭ ᱛᱮ ᱮᱠᱫᱚᱢ ᱟᱫᱚ ᱢᱤᱫ ᱫᱷᱟᱨᱮ ᱥᱮᱱ ᱠᱟᱹᱴᱤᱡ ᱠᱚ ᱚᱨ ᱞᱟᱲᱮ ᱧᱚᱜ ᱠᱮᱜᱼᱟ ᱢᱟᱱᱮ᱾ ᱮᱱᱠᱷᱟᱱ ᱠᱚ ᱚᱨ ᱞᱟᱲᱮ ᱠᱮᱫ ᱠᱷᱟᱱ ᱥᱟᱹᱨᱤᱜᱮ ᱚᱱᱟ ᱞᱟᱛᱟᱨ ᱨᱮ ᱫᱟᱜ ᱛᱟᱦᱮᱸ ᱠᱟᱱ ᱠᱷᱟᱱ ᱚᱱᱟ ᱫᱟᱜ ᱫᱚ ᱟᱫᱚ ᱥᱮᱛᱮᱧ ᱩᱰᱩᱠ ᱮᱱᱟ ᱢᱟᱱᱮ, ᱵᱚᱵᱷᱟᱹᱣ ᱩᱰᱩᱠ ᱮᱱᱟ᱾ ᱫᱟᱜ ᱩᱰᱩᱠ ᱮᱱ ᱠᱷᱟᱱ ᱜᱮ ᱛᱟᱭᱚᱢ ᱩᱱᱠᱩ ᱨᱟᱹᱥᱠᱟᱹ ᱠᱚ ᱵᱩᱡᱷᱟᱹᱣ ᱠᱮᱜᱼᱟ, ᱚᱱᱟ ᱭᱟ ᱮᱱᱟᱝ ᱵᱚᱱ ᱴᱷᱤᱠᱟᱹᱭᱮᱫ ᱜᱮ ᱛᱟᱦᱮᱸᱫ ᱫᱟᱜ ᱛᱟᱦᱮᱸ ᱠᱟᱱᱟ ᱱᱚᱰᱮ, ᱱᱚᱜᱼᱚᱭ ᱛᱚ ᱫᱟᱜ ᱵᱚᱱ ᱧᱟᱢ ᱠᱮᱜᱼᱟ ᱱᱤᱛᱚᱜ ᱢᱮᱱᱟ ᱠᱚ᱾ ᱮᱱᱠᱷᱟᱱ ᱴᱷᱤᱠ ᱵᱚᱱ ᱪᱷᱩᱴᱟᱹᱣ ᱞᱮᱱᱟ ᱢᱮᱱᱛᱮ ᱵᱚᱱ ᱫᱟᱜ ᱵᱚᱱ ᱧᱟᱢ ᱠᱮᱫᱟ, ᱧᱟᱢ ᱠᱮᱫ ᱠᱷᱟᱱ ᱠᱚ ᱛᱮᱛᱟᱝ ᱛᱮᱠᱚ ᱢᱩᱥᱠᱤᱞ ᱪᱟᱵᱟ ᱞᱮᱱᱟ ᱛᱚ᱾ ᱛᱮᱛᱟᱝ ᱛᱮᱠᱚ ᱢᱩᱥᱠᱤᱞ ᱠᱷᱟᱱ ᱟᱹᱴᱩ ᱯᱟᱹᱴᱩ ᱩᱱᱠᱩ ᱫᱟᱜ ᱧᱩ ᱠᱚ ᱪᱷᱩᱴᱟᱹᱣ ᱮᱱᱟ ᱩᱱᱠᱩ ᱫᱚ ᱢᱟᱱᱮ᱾ ᱛᱮᱛᱟᱝ ᱠᱟᱜ ᱠᱚᱣᱟ, ᱩᱱ ᱠᱷᱚᱱ ᱠᱚ ᱪᱷᱩᱴᱟᱹᱣ ᱠᱟᱱᱟ, ᱞᱟᱸᱜᱟ ᱪᱟᱵᱟ ᱟᱠᱟᱱᱟ ᱠᱚ᱾ ᱮᱱᱠᱷᱟᱱ ᱫᱚ ᱟᱹᱴᱩ ᱯᱟᱹᱴᱩ ᱮᱠᱫᱚᱢ ᱩᱱᱠᱩ ᱫᱚ ᱚᱱᱟ ᱫᱟᱜ ᱧᱩ ᱠᱚ ᱪᱷᱩᱴᱟᱹᱣ ᱮᱱᱟ᱾ ᱫᱟᱜ ᱧᱩ ᱠᱚ ᱪᱷᱩᱴᱟᱹᱣ ᱮᱱ ᱠᱷᱟᱱ ᱜᱮ ᱟᱫᱚ ᱚᱱᱮ ᱡᱮ ᱚᱱᱟ ᱫᱷᱤᱨᱤ ᱫᱚ ᱟᱨᱦᱚᱸ ᱟᱠᱚ ᱠᱷᱚᱱᱟᱜ ᱛᱤᱱᱟᱹᱜ ᱡᱩᱜᱽ ᱞᱟᱦᱟ ᱨᱮ ᱪᱚᱝ ᱚᱱᱠᱟᱱ ᱫᱮᱵᱽᱜᱩᱱ ᱠᱚᱜᱮ ᱚᱱᱟ ᱫᱚ ᱢᱤᱫᱴᱟᱝ ᱫᱟᱜ ᱥᱤᱸᱫᱽ ᱛᱟᱦᱮᱸ ᱠᱟᱱᱟ, ᱚᱱᱟ ᱫᱟᱜ ᱥᱤᱸᱫᱽ ᱜᱮᱠᱚ ᱥᱤᱧ ᱮᱥᱮᱫ ᱞᱮᱫ ᱛᱟᱦᱮᱸ ᱠᱟᱱᱟ᱾ ᱟᱫᱚ ᱢᱮᱱᱟ ᱠᱚ ᱚᱱᱠᱟᱱ ᱫᱟᱲᱮ ᱫᱷᱤᱨᱤ ᱛᱮᱵᱚᱱ ᱛᱮᱱᱟ ᱡᱟᱦᱟᱸ ᱠᱤ ᱚᱱᱟ ᱫᱚ ᱡᱩᱜᱽ ᱡᱩᱜᱽ ᱚᱱᱟ ᱥᱤᱧ ᱜᱮ ᱛᱟᱦᱮᱱ ᱢᱟ ᱡᱮᱢᱚᱱ᱾ ᱟᱨ ᱤᱱᱠᱟᱹᱱ ᱫᱷᱤᱨᱤ ᱠᱚᱛᱮ ᱢᱟ ᱚᱱᱟ ᱫᱟᱜ ᱛᱮᱜᱮ ᱛᱮ ᱢᱟ ᱛᱩᱞ ᱨᱟᱠᱟᱵ ᱠᱟᱜᱼᱟ ᱢᱟᱱᱮ᱾ ᱤᱱᱠᱟᱹ ᱨᱟᱣᱟᱞ ᱫᱷᱤᱨᱤ ᱢᱟ, ᱚᱱᱟ ᱫᱚ ᱟᱹᱰᱤ ᱢᱟᱨᱟᱝ ᱫᱷᱤᱨᱤ ᱠᱟᱱᱟ᱾ ᱚᱱᱟ ᱟᱹᱰᱤ ᱢᱟᱨᱟᱝ ᱫᱷᱤᱨᱤ ᱛᱮᱜᱮ ᱚᱱᱟ ᱫᱚ ᱵᱮᱥ, ᱚᱱᱟ ᱫᱷᱤᱨᱤ ᱛᱮᱜᱮ ᱠᱚ ᱥᱤᱧ ᱮᱥᱮᱫ ᱞᱮᱫᱟ᱾ ᱱᱮᱛᱟᱨ ᱟᱵᱚ ᱢᱟ ᱟᱹᱰᱤ ᱨᱚᱠᱚᱢ ᱛᱮᱵᱚᱱ ᱢᱮᱱᱟ, ᱫᱤᱠᱩ ᱠᱚᱛᱮ ᱦᱚᱲ ᱡᱚᱜᱽᱫᱷᱚᱨᱟ ᱢᱟᱦᱟᱯᱟᱛᱷᱚᱨ ᱠᱚ ᱢᱮᱛᱟᱜᱼᱟ ᱚᱱᱟ ᱫᱚ᱾ ᱟᱹᱰᱤ ᱢᱟᱨᱟᱝ ᱫᱷᱤᱨᱤ ᱛᱮᱠᱚ ᱛᱮᱱ ᱮᱥᱮᱫ ᱞᱮᱫᱼᱟ, ᱡᱟᱦᱟᱸ ᱠᱤ ᱚᱱᱟ ᱚᱱᱠᱟᱱ ᱥᱚᱠᱛᱚ ᱫᱷᱤᱨᱤ ᱛᱮᱱ ᱢᱮ ᱡᱮ ᱚᱱᱟ ᱫᱟᱜ ᱥᱤᱸᱫᱽ ᱡᱮᱢᱚᱱ ᱚᱸᱰᱮ ᱵᱚᱱᱫᱚ ᱜᱮ ᱛᱟᱦᱮᱸ ᱦᱟᱛᱟᱲᱚᱜ ᱢᱟ᱾ ᱩᱱᱠᱩ ᱫᱮᱵᱽᱜᱩᱱ ᱠᱚᱠᱚ ᱧᱮᱞ ᱞᱮᱫᱼᱟ, ᱚᱱᱟ ᱫᱟᱜ ᱥᱤᱸᱫᱽ ᱡᱩᱫᱤ ᱚᱱᱠᱟ ᱜᱮ ᱛᱟᱦᱮᱱ ᱠᱷᱟᱱ ᱱᱚᱣᱟ ᱫᱤᱥᱚᱢ ᱵᱟᱝ ᱛᱟᱦᱮᱱᱟ, ᱚᱱᱟ ᱫᱤᱱ ᱩᱰᱩᱠ ᱠᱟᱛᱮ ᱚᱱᱟ ᱰᱩᱵᱩᱡ ᱪᱟᱵᱟᱜᱼᱟ᱾ ᱟᱫᱚ ᱚᱱᱟ ᱩᱭᱦᱟᱹᱨ ᱠᱟᱛᱮ ᱩᱱ ᱡᱚᱠᱷᱚᱱ ᱩᱱᱠᱩ ᱫᱚᱠᱚ ᱚᱱᱟ ᱛᱮᱠᱚ ᱥᱤᱧ ᱠᱟᱛᱮ ᱠᱚ ᱮᱥᱮᱫ ᱫᱚᱦᱚ ᱞᱮᱫ ᱛᱟᱦᱮᱸ ᱠᱟᱱᱟ᱾ ᱢᱮᱱᱠᱷᱟᱱ ᱚᱱᱟ ᱫᱷᱤᱨᱤ ᱜᱮ ᱟᱨᱦᱚᱸ ᱱᱩᱠᱩ ᱫᱮᱵᱽᱜᱩᱱ ᱯᱟᱹᱨᱤ ᱚᱱᱟ ᱛᱮᱛᱟᱝ ᱡᱟᱞᱟ ᱛᱮᱠᱚ ᱧᱟᱢ ᱠᱮᱫ ᱛᱮ ᱚᱱᱟ ᱥᱤᱞᱯᱤᱧ ᱡᱟᱦᱟᱸ ᱠᱚ ᱥᱤᱧ ᱞᱮᱫ ᱚᱱᱟ ᱥᱤᱸᱫᱽ ᱜᱮ ᱟᱨᱦᱚᱸ ᱱᱩᱠᱩ ᱫᱚᱠᱚ ᱡᱷᱤᱡ ᱠᱮᱜᱼᱟ᱾ ᱮᱱᱠᱷᱟᱱ ᱡᱷᱤᱡ ᱠᱮᱫ ᱠᱷᱟᱱ ᱩᱱᱠᱩ ᱢᱟᱲᱟᱝ ᱨᱮᱠᱚ ᱵᱟᱲᱟᱭ ᱠᱟᱜ ᱱᱚᱣᱟ ᱡᱷᱤᱡ ᱞᱮᱱᱠᱷᱟᱱ ᱜᱮ ᱱᱚᱣᱟ ᱫᱤᱥᱚᱢ ᱫᱚ ᱰᱩᱵᱩᱡ ᱪᱟᱵᱟᱜᱼᱟ᱾ ᱮᱱᱠᱷᱟᱱ ᱥᱟᱹᱨᱤᱜᱮ ᱱᱩᱠᱩ ᱠᱚ ᱩᱰᱩᱠ ᱠᱮᱫ ᱠᱷᱟᱱ ᱡᱟᱦᱟᱸ ᱛᱤᱱ ᱫᱤᱱ ᱯᱚᱨᱮ ᱜᱮ, ᱡᱟᱦᱟᱸ ᱛᱤᱱ ᱡᱩᱜᱽ ᱯᱚᱨᱮ ᱜᱮ ᱩᱱᱠᱩ ᱫᱮᱵᱽᱜᱩᱱ ᱠᱚ ᱡᱚᱠᱷᱚᱱ ᱚᱱᱟ ᱠᱚ ᱡᱷᱤᱡ ᱨᱩᱣᱟᱹᱲ ᱠᱮᱫ ᱠᱷᱟᱱ ᱜᱮ, ᱮᱱᱠᱷᱟᱱ ᱚᱱᱟ ᱫᱤᱥᱚᱢ ᱫᱚ ᱵᱟᱹᱭ ᱵᱟᱹᱭ ᱛᱮ ᱟᱨᱦᱚᱸ ᱥᱟᱹᱨᱤᱜᱮ ᱰᱩᱵᱩᱡᱚᱜ ᱠᱟᱱᱟ᱾ ᱮᱱᱠᱷᱟᱱ ᱰᱩᱵᱩᱡᱚᱜ ᱠᱟᱱ ᱠᱷᱟᱱ ᱚᱱᱟ ᱢᱟᱠᱚ ᱡᱷᱤᱡ ᱦᱚᱴᱚ ᱠᱟᱜᱼᱟ ᱩᱱᱠᱩ ᱢᱟ᱾ ᱮᱱᱠᱷᱟᱱ ᱯᱩᱨᱟᱹ ᱚᱱᱟ ᱥᱤᱸᱫᱩᱨ ᱵᱩᱨᱩ ᱡᱟᱜᱮ ᱜᱚᱴᱟ ᱜᱮ ᱦᱟᱸᱜ ᱫᱚ ᱫᱟᱜ ᱛᱮ ᱦᱟᱸᱜ ᱰᱩᱵᱩᱡ ᱪᱟᱵᱟᱜ ᱠᱟᱱᱟ ᱢᱟᱱᱮ᱾ ᱮᱱᱠᱷᱟᱱ ᱡᱟᱦᱟᱸ ᱠᱚ ᱵᱩᱨᱩ ᱩᱥᱩᱞ ᱧᱚᱜᱼᱟ, ᱰᱩᱵᱩᱡ ᱪᱟᱞᱟᱜ ᱠᱟᱱ ᱠᱷᱟᱱ ᱢᱟ ᱚᱱᱛᱮ ᱜᱮᱢ ᱨᱟᱠᱟᱵ ᱪᱟᱞᱟᱜᱼᱟ, ᱜᱷᱩᱴᱩ ᱥᱮᱱ ᱡᱟᱦᱟᱸ ᱴᱷᱮᱱ ᱢᱮᱱᱟᱜᱼᱟ, ᱚᱱᱛᱮ ᱫᱚ ᱚᱛ ᱢᱮᱱᱟᱜ ᱠᱷᱟᱱ᱾